ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫᱴᱤᱝ ᱤᱱᱯᱷᱚᱨᱢᱮᱴᱤᱵᱷ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱛᱮᱦᱮᱧ 14 ᱱᱚᱵᱷᱮᱢᱵᱚᱨ, ᱟᱨ ᱛᱮᱦᱮᱧ ᱞᱮᱠᱟᱱ ᱫᱤᱱ ᱨᱮᱜᱮ ᱯᱚᱱᱰᱤᱛ ᱡᱚᱣᱟᱦᱚᱨᱞᱟᱞ ᱱᱮᱦᱨᱩ ᱡᱟᱱᱟᱢ ᱞᱮᱱᱟᱭ ᱟᱵᱚᱣᱟᱜ ᱵᱷᱟᱨᱚᱛ ᱫᱤᱥᱚᱢ ᱨᱮ᱾ ᱛᱚ ᱩᱱᱤᱭᱟᱜ ᱵᱟᱨᱛᱷᱰᱮ ᱠᱷᱟᱹᱛᱤᱨ ᱥᱮ ᱩᱱᱤᱭᱟᱜ ᱵᱟᱨᱛᱷᱰᱮ ᱵᱟᱠᱷᱨᱟ ᱛᱮ ᱱᱤᱛᱚᱜ ᱟᱵᱚ ᱯᱩᱨᱟᱹ ᱤᱱᱰᱤᱭᱟ ᱨᱮ ᱪᱤᱞᱰᱨᱮᱱᱥ ᱰᱮ ᱯᱟᱞᱟᱣ ᱫᱟᱵᱚ᱾ ᱚᱱᱟ ᱫᱚ ᱟᱵᱚ ᱥᱟᱱᱛᱟᱲ ᱥᱩᱢᱩᱝ ᱫᱚ ᱵᱟᱝᱟ, ᱚᱱᱟ ᱫᱚ ᱯᱩᱨᱟᱹ ᱚᱞ ᱤᱱᱰᱤᱭᱟ ᱨᱮ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱠᱚᱣᱟ, ᱛᱮᱦᱮᱧ ᱪᱤᱞᱰᱨᱮᱱᱥ ᱰᱮ ᱢᱮᱱ ᱛᱮᱜᱮ ᱢᱟᱱᱟᱣ ᱫᱟᱠᱚ ᱥᱮ ᱵᱟᱛᱟᱣ ᱫᱟᱠᱚ᱾ ᱪᱮᱫᱟᱜ ᱯᱟᱞᱟᱣ ᱫᱟᱠᱚ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱤᱧ ᱞᱟᱹᱭ ᱟᱵᱚᱱ ᱠᱟᱱᱟ᱾ ᱧᱮᱞ ᱢᱮ, ᱡᱚᱠᱷᱚᱱ ᱵᱷᱟᱨᱚᱛ ᱯᱷᱩᱨᱜᱟᱹᱞ ᱞᱮᱱᱟ ᱥᱮ ᱥᱟᱹᱫᱷᱤᱱ ᱞᱮᱱᱟ, ᱡᱚᱠᱷᱚᱱ ᱵᱷᱟᱨᱚᱛ ᱥᱟᱹᱫᱷᱤᱱ ᱮᱱᱟ, ᱤᱱᱟᱹ ᱛᱟᱭᱱᱚᱢ ᱯᱚᱱᱰᱤᱛ ᱡᱚᱣᱟᱦᱚᱨᱞᱟᱞ ᱱᱮᱦᱨᱩ ᱥᱟᱹᱫᱷᱤᱱ ᱵᱷᱟᱨᱚᱛ ᱨᱤᱱᱤᱡ ᱯᱩᱭᱞᱩ ᱯᱨᱚᱫᱷᱟᱱ ᱢᱚᱱᱛᱨᱤ ᱵᱮᱱᱟᱣ ᱮᱱᱟᱭ, ᱯᱩᱭᱞᱩ᱾ ᱟᱨ ᱩᱱᱤ ᱢᱟᱱᱮ ᱜᱤᱫᱽᱨᱟᱹ ᱪᱮᱛᱟᱱ ᱨᱮ ᱚᱱᱠᱟ ᱫᱩᱞᱟᱹᱲ ᱠᱟᱜᱼᱟᱭ, ᱢᱟᱱᱮ ᱠᱟᱹᱴᱤᱡ ᱠᱟᱹᱴᱤᱡ ᱜᱤᱫᱽᱨᱟᱹ ᱠᱚ, ᱢᱟᱱᱮ ᱟᱭᱟᱜ ᱢᱚᱱᱴᱟᱜ ᱢᱟᱱᱮ ᱠᱟᱹᱴᱤᱡ ᱜᱤᱫᱽᱨᱟᱹ ᱞᱮᱠᱟᱜᱮ᱾ ᱡᱮᱨᱚᱠᱚᱢ ᱢᱤᱫᱴᱤᱝ ᱵᱟᱪᱪᱟ ᱜᱤᱫᱽᱨᱟᱹᱢ ᱧᱮᱞᱮᱭᱟ, ᱢᱤᱫᱴᱤᱝ ᱪᱟᱭᱤᱞᱰ ᱡᱚᱠᱷᱚᱱᱮᱢ ᱧᱮᱞᱮᱭᱟ, ᱩᱱᱤ ᱪᱟᱭᱤᱞᱰᱟᱜ ᱢᱟᱭᱤᱱᱰ ᱪᱮᱫᱠᱟᱜ ᱛᱟᱭᱟ ᱞᱟᱹᱭ ᱢᱮᱥᱮ? ᱠᱟᱹᱴᱤᱡ ᱜᱤᱫᱽᱨᱟᱹᱣᱟᱜ ᱢᱚᱱᱮ ᱦᱟᱸᱰᱮ ᱱᱚᱰᱮ ᱠᱷᱮᱞ ᱥᱟᱱᱟᱭᱮᱭᱟ, ᱩᱱᱤ ᱢᱟᱱᱮ ᱢᱚᱱᱴᱟ ᱥᱤᱥᱩ ᱥᱩᱞᱚᱵᱷᱚ, ᱥᱚᱦᱚᱡ ᱥᱚᱨᱚᱞ, ᱚᱱᱮ ᱚᱱᱠᱟᱱ ᱴᱟᱭᱤᱯᱟᱜ᱾ ᱛᱚ ᱢᱤᱫᱴᱤᱝ ᱵᱟᱪᱪᱟ ᱢᱟᱹᱱᱢᱤ, ᱵᱟᱪᱪᱟ ᱜᱤᱫᱽᱨᱟᱹᱣᱟᱜ ᱡᱮᱨᱚᱠᱚᱢ ᱢᱚᱱᱮ ᱛᱟᱦᱮᱱ ᱛᱟᱭᱟ, ᱚᱱᱠᱟᱜᱮ ᱯᱚᱱᱰᱤᱛ ᱡᱚᱣᱟᱦᱚᱨᱞᱟᱞ ᱱᱮᱦᱨᱩᱣᱟᱜ ᱢᱚᱱᱮ ᱦᱚᱸ ᱩᱱᱠᱩ ᱠᱟᱹᱴᱤᱡ ᱜᱤᱫᱽᱨᱟᱹ ᱥᱟᱞᱟᱜ ᱜᱮ ᱠᱷᱮᱞ ᱵᱟᱲᱟᱭᱟᱭ, ᱫᱟᱬᱟ ᱵᱟᱲᱟ ᱠᱟᱜᱼᱟᱭ᱾ ᱟᱨ ᱩᱱᱤᱭᱟᱜ ᱱᱚᱝᱠᱟ ᱟᱪᱚᱨᱚᱱ ᱠᱷᱟᱹᱛᱤᱨ ᱟᱭᱟᱜ ᱡᱚᱱᱢᱚ ᱫᱤᱱ ᱨᱮ ᱢᱟᱱᱮ ᱪᱤᱞᱰᱨᱮᱱᱥ ᱰᱮ ᱵᱷᱟᱨᱚᱛ ᱫᱤᱥᱚᱢ ᱨᱮᱱ ᱢᱟᱹᱱᱢᱤ, ᱥᱟᱱᱟᱢ ᱢᱟᱹᱱᱢᱤ ᱜᱮ ᱱᱤᱛᱚᱜ ᱯᱟᱞᱟᱣ ᱫᱟᱠᱚ᱾ ᱛᱚ ᱟᱯᱮ ᱧᱮᱞ ᱧᱟᱢᱟ ᱯᱮ, ᱩᱱᱤ ᱫᱚ ᱥᱟᱫᱷᱤᱱ ᱵᱷᱟᱨᱚᱛ ᱨᱤᱱᱤᱡ ᱢᱤᱫᱴᱤᱝ ᱯᱨᱚᱫᱷᱟᱱ ᱢᱚᱱᱛᱨᱤ ᱛᱟᱦᱮᱸ ᱠᱟᱱᱟᱭ᱾ ᱛᱚ ᱧᱮᱞ ᱯᱮ, ᱛᱚ ᱩᱱᱤᱭᱟᱜ ᱡᱟᱥᱴ ᱩᱭᱠᱤᱯᱤᱰᱤᱭᱟ ᱨᱮ ᱟᱯᱮ ᱡᱩᱫᱤ ᱧᱮᱞᱟ ᱯᱮ, ᱩᱱᱤᱭᱟᱜ ᱡᱟᱥᱴ, ᱩᱱᱤᱭᱟᱜ ᱵᱟᱨᱛᱷᱰᱮ 14 ᱱᱚᱵᱷᱮᱢᱵᱚᱨ 1889 ᱛᱚ ᱦᱩᱭ ᱞᱮᱱᱟ᱾ ᱟᱨ ᱰᱮᱴ ᱫᱚ ᱱᱚᱰᱮ ᱫᱤᱥᱟᱹ ᱫᱟᱲᱮᱭᱟᱜ ᱠᱟᱱᱟ ᱯᱮ, ᱥᱠᱨᱤᱱ ᱨᱮ ᱞᱟᱜᱟᱣ ᱟᱠᱟᱫᱟᱹᱧ, 27 ᱢᱮ 1964, ᱱᱤᱭᱩ ᱫᱤᱞᱞᱤ ᱨᱮ ᱰᱮᱴ ᱠᱟᱱᱟᱭ, ᱯᱮᱨᱟᱜᱩᱭᱮ᱾ ᱟᱪᱪᱷᱟ, ᱱᱚᱰᱮ ᱧᱮᱞ ᱯᱮ, ᱤᱝᱞᱤᱥ ᱛᱮᱦᱚᱸ ᱚᱞ ᱢᱮᱱᱟᱜᱼᱟ, ᱱᱚᱰᱮ ᱩᱭᱠᱤᱯᱤᱰᱤᱭᱟ ᱨᱮ ᱵᱟᱝᱞᱟ ᱛᱮᱦᱚᱸ ᱚᱞ ᱢᱮᱱᱟᱜᱼᱟ᱾ ᱴᱷᱤᱠ ᱜᱮᱭᱟ ᱜᱟᱭᱤᱥ, ᱯᱚᱱᱰᱤᱛ ᱡᱚᱣᱟᱦᱚᱨᱞᱟᱞ ᱱᱮᱦᱨᱩ ᱵᱷᱟᱨᱚᱛᱤᱭᱚ ᱡᱟᱛᱤᱭᱚ ᱠᱚᱝᱜᱨᱮᱥᱮᱨ ᱨᱟᱡᱽᱱᱤᱛᱤᱵᱤᱫ ᱪᱷᱤᱞᱚ᱾ ᱟᱪᱪᱷᱟ, ᱩᱱᱤ ᱫᱚ ᱢᱤᱫᱴᱮᱱ ᱠᱚᱝᱜᱨᱮᱥ ᱨᱤᱱᱤᱡ ᱡᱟᱛᱤᱭᱚ ᱨᱟᱡᱽᱱᱤᱛᱤᱵᱤᱫ ᱛᱟᱦᱮᱸ ᱠᱟᱱᱟᱭ᱾ ᱟᱪᱪᱷᱟ, ᱥᱟᱫᱷᱤᱱᱚᱛᱟ ᱟᱱᱫᱳᱞᱚᱱ ᱨᱮ ᱚᱱᱱᱚᱛᱚᱢ ᱯᱨᱚᱫᱷᱟᱱ ᱱᱮᱛᱟ ᱦᱚᱸ ᱛᱟᱦᱮᱸ ᱠᱟᱱᱟᱭ᱾ ᱟᱪᱪᱷᱟ, ᱥᱟᱫᱷᱤᱱ ᱵᱷᱟᱨᱚᱛ ᱨᱮ ᱯᱨᱚᱛᱷᱚᱢ ᱯᱨᱚᱫᱷᱟᱱ ᱢᱚᱱᱛᱨᱤ, ᱢᱟᱱᱮ ᱯᱩᱭᱞᱩ ᱡᱟᱦᱟᱸᱭ ᱟᱵᱚᱣᱟᱜ ᱫᱤᱥᱚᱢ ᱨᱤᱱᱤᱡ ᱢᱤᱱᱤᱥᱴᱟᱨ, ᱯᱨᱚᱫᱷᱟᱱ ᱢᱚᱱᱛᱨᱤ ᱟᱨᱠᱤ᱾ ᱮᱵᱟᱨ ᱫᱩᱨᱫᱨᱤᱥᱴᱤ ᱥᱚᱢᱯᱚᱱᱱᱚ ᱟᱫᱚᱨᱥᱚᱵᱟᱫᱤ ᱯᱚᱱᱰᱤᱛ ᱮᱵᱚᱝ ᱠᱩᱴᱱᱤᱛᱤᱵᱤᱫ ᱦᱤᱥᱮᱵᱮ ᱵᱤᱥᱤᱥᱴᱚ ᱪᱷᱤᱞᱮᱱ᱾ ᱢᱤᱫᱴᱮᱱ ᱡᱤᱱᱤᱥ ᱧᱮᱞ ᱯᱮ, ᱛᱚ ᱩᱱᱤᱭᱟᱜ ᱱᱚᱰᱮ ᱰᱤᱴᱮᱞᱥ ᱦᱮᱱᱟᱜᱼᱟ᱾ ᱮᱵᱟᱣᱩᱴ ᱥᱮᱠᱥᱚᱱ ᱨᱮ ᱡᱩᱫᱤ ᱟᱯᱮ ᱧᱮᱞᱟᱯᱮ, ᱮᱵᱟᱣᱩᱴ ᱥᱮᱠᱥᱚᱱ ᱨᱮ ᱟᱭᱟᱜ ᱰᱤᱴᱮᱞᱥ ᱠᱚ ᱵᱟᱨᱮ ᱛᱮᱜᱮ ᱢᱮᱱᱟᱜᱼᱟ᱾ ᱟᱡ ᱵᱚᱨᱚᱱ ᱮᱱᱟᱭ ᱛᱤᱥ, ᱚᱠᱟ ᱛᱤᱱᱟᱹᱜ ᱰᱮᱴ ᱨᱮ, ᱚᱠᱟ ᱥᱟᱞ ᱨᱮ ᱟᱨ ᱚᱠᱟ ᱡᱟᱭᱜᱟ ᱨᱮ, ᱰᱮᱴ ᱦᱚᱸ, ᱟᱭᱟᱜ ᱪᱤᱞᱰᱨᱮᱱ ᱫᱚ ᱡᱚᱛᱚ ᱠᱷᱚᱱᱟᱜ ᱟᱡ ᱪᱤᱞᱰᱨᱮᱱ ᱧᱩᱛᱩᱢ ᱦᱩᱭᱩᱜ ᱠᱟᱱᱟ ᱡᱚᱛᱚ ᱠᱷᱚᱱᱟᱜ ᱴᱚᱯ ᱚᱠᱚᱭ ᱛᱟᱦᱮᱸ ᱠᱟᱱᱟ? ᱤᱱᱫᱤᱨᱟ ᱜᱟᱱᱫᱷᱤ ᱛᱟᱦᱮᱸ ᱠᱟᱱᱟ ᱡᱚᱛᱚ ᱠᱷᱚᱱ ᱴᱚᱯ᱾ ᱤᱱᱫᱤᱨᱟ ᱜᱟᱱᱫᱷᱤ, ᱤᱱᱫᱤᱨᱟ ᱜᱟᱱᱫᱷᱤ ᱥᱚᱢᱵᱚᱱᱫᱷᱮ ᱢᱟ ᱵᱟᱰᱟᱭ ᱜᱮᱭᱟ ᱯᱮ, ᱡᱟᱦᱟᱸᱭ ᱠᱚ ᱵᱟᱝ ᱯᱮ ᱵᱟᱰᱟᱭᱟ ᱚᱱᱟ ᱵᱟᱨᱮᱛᱮ ᱱᱮᱠᱥᱴ ᱵᱷᱤᱰᱤᱭᱳ ᱨᱤᱧ ᱟᱹᱜᱩᱭᱟ, ᱴᱷᱤᱠ ᱟᱪᱷᱮ᱾ ᱩᱱᱤ ᱨᱮᱱ ᱯᱮᱨᱮᱱᱴᱥ ᱚᱠᱚᱭ ᱛᱟᱦᱮᱸ ᱠᱟᱱᱟᱭ ᱱᱚᱰᱮ ᱦᱮᱱᱟᱜᱼᱟ, ᱧᱮᱞ ᱧᱟᱢᱮᱫᱼᱟ ᱯᱮ᱾ ᱛᱚ ᱮᱰᱩᱠᱮᱥᱚᱱ, ᱟᱭᱟᱜ ᱮᱰᱩᱠᱮᱥᱚᱱ ᱠᱳᱣᱟᱞᱤᱯᱷᱤᱠᱮᱥᱚᱱ ᱦᱚᱸ ᱦᱮᱱᱟᱜ ᱛᱟᱭᱟ ᱱᱚᱰᱮ᱾ ᱟᱨ ᱱᱚᱰᱮ ᱵᱟᱝᱞᱟᱛᱮ ᱢᱤᱫᱴᱮᱱ ᱚᱞ ᱢᱮᱱᱟᱜᱼᱟ, ᱴᱩᱭᱤᱴ ᱟᱠᱟᱫᱟ ᱠᱚ, ᱨᱤᱥᱮᱱᱴᱞᱤ ᱴᱩᱭᱤᱴ ᱟᱠᱟᱫᱟ ᱠᱚ, ᱧᱮᱞ ᱢᱮ ᱫᱚᱭᱱᱤᱠ ᱥᱴᱮᱴᱢᱮᱱᱴ ᱨᱮ ᱱᱚᱰᱮ ᱚᱞ ᱟᱠᱟᱫᱟ ᱠᱚ, 14ই নভেম্বর ভারতের প্রথম প্রধানমন্ত্রী পণ্ডিত জওহরলাল নেহরুর জন্মবার্ষিকী। 14ই নভেম্বর, ᱛᱮᱦᱮᱧ ᱞᱮᱠᱟᱱ ᱫᱤᱱ ᱨᱮᱜᱮ᱾ ᱛᱚ 1889 সালে এলাহাবাদে তার জন্ম হয়। ᱮᱞᱟᱦᱟᱵᱟᱫᱽ ᱨᱮ ᱡᱚᱱᱢᱚ ᱞᱮᱱᱟᱭ, ᱡᱟᱱᱟᱢ ᱞᱮᱱᱟᱭ᱾ শিশুদের প্রতি অগাধ ভালোবাসা ছিল নেহরুর। ᱵᱩᱡᱷᱟᱹᱣ ᱫᱟᱲᱮᱭᱟᱜ ᱠᱟᱱᱟ, ᱢᱟᱱᱮ ᱠᱟᱹᱴᱤᱡ ᱜᱤᱫᱽᱨᱟᱹ ᱪᱮᱛᱟᱱ ᱨᱮ ᱚᱱᱠᱟ ᱫᱩᱞᱟᱹᱲ ᱛᱟᱦᱮᱸ ᱠᱟᱱ ᱛᱟᱭᱟ᱾ সকল শিশু ছিল তার নয়নের মণি, ᱢᱟᱱᱮ ᱮᱵᱷᱨᱤ ᱪᱟᱭᱤᱞᱰ ᱜᱮ, ᱮᱵᱷᱨᱤ ᱪᱟᱭᱤᱞᱰ ᱜᱮ ᱚᱱᱠᱟ ᱫᱩᱞᱟᱹᱲ ᱠᱟᱠᱚᱣᱟᱭ ᱥᱮ ᱚᱱᱠᱟ ᱵᱷᱟᱜᱮ ᱠᱟᱠᱚᱣᱟᱭ, ᱛᱚ ᱟᱭᱟᱜ ᱢᱮᱫ ᱨᱮᱱ ᱢᱚᱱᱤ ᱛᱟᱦᱮᱸ ᱠᱟᱱᱟ ᱠᱚ, ᱚᱱᱠᱟ ᱢᱮᱱ ᱦᱚᱪᱚ ᱠᱟᱫᱟ ᱠᱚ᱾ ᱛᱚ চাচা নেহরু নামে শিশুদের মাঝে জনপ্রিয় ছিলেন তিনি। ᱢᱟᱱᱮ ᱥᱩᱫᱷᱩ ᱯᱚᱱᱰᱤᱛ ᱡᱚᱣᱟᱦᱚᱨᱞᱟᱞ ᱱᱮᱦᱨᱩ ᱱᱚᱝᱠᱟ ᱫᱚ ᱵᱟᱝᱟ, ᱪᱟᱪᱟ ᱱᱮᱦᱨᱩ ᱢᱮᱱ ᱛᱮᱦᱚᱸ ᱦᱚᱲ ᱠᱚ ᱦᱚᱦᱚ ᱟᱠᱟᱭᱟ ᱠᱚ᱾ তো নেহরুর জন্মবার্ষিকীতে তার প্রতি শ্রদ্ধা জানিয়ে এই দিনটিকে পরে শিশু দিবস হিসেবে পালন করা হয়। তবে 1964 সালে 27শে মে হৃদরোগে আক্রান্ত হয়ে প্রাণ হারান। শেষ যাত্রায় তাকে একবার চোখের দেখা দেখতে মানুষের ঢল নেমেছিল। তাকে দেখতে ভিড় জমেছিল প্রায় 15 লাখ মানুষ। ᱢᱟᱱᱮ ᱵᱩᱡᱷᱟᱹᱣ ᱫᱟᱲᱮᱭᱟᱜ ᱠᱟᱱᱟ, 15 ᱞᱟᱠᱷ ᱦᱚᱲ ᱡᱩᱫᱤ ᱟᱡ ᱧᱮᱧᱮᱞ ᱞᱟᱹᱜᱤᱫ ᱦᱤᱡᱩᱜ ᱟᱠᱚ, ᱢᱤᱫᱴᱮᱱ ᱢᱟᱹᱱᱢᱤ ᱜᱚᱡ ᱟᱠᱟᱱᱟ, ᱩᱱᱤ ᱧᱮᱧᱮᱞ ᱞᱟᱹᱜᱤᱫ 15 ᱞᱟᱠᱷ ᱦᱚᱲ᱾ ᱛᱚ ᱩᱱᱤᱭᱟᱜ ᱡᱚᱱᱢᱚ ᱫᱤᱱ ᱨᱮ ᱪᱮᱫᱟᱜ ᱦᱚᱲ ᱠᱚ ᱵᱟᱠᱚ ᱯᱟᱞᱟᱣ ᱠᱚ ᱛᱮᱦᱮᱧ ᱞᱮᱠᱟᱱ ᱫᱤᱱ ᱨᱮ, ᱪᱤᱞᱰᱨᱮᱱᱥ ᱰᱮ ᱨᱮ? ᱛᱚ ᱤᱱᱟᱹ ᱠᱚ ᱠᱷᱟᱹᱛᱤᱨ ᱛᱮᱦᱮᱧ ᱪᱤᱞᱰᱨᱮᱱᱥ ᱰᱮ ᱫᱚ ᱯᱟᱞᱟᱣ ᱫᱟᱠᱚ᱾ ᱪᱤᱞᱰᱨᱮᱱᱥ ᱰᱮ ᱯᱟᱞᱟᱣ ᱨᱮᱱᱟᱜ ᱟᱨ ᱢᱤᱫᱴᱮᱱ ᱠᱟᱨᱚᱱ ᱢᱮᱱᱟᱜᱼᱟ, ᱡᱮ ᱠᱟᱹᱴᱤᱡ ᱠᱟᱹᱴᱤᱡ ᱜᱤᱫᱽᱨᱟᱹ ᱠᱚ ᱟᱠᱚ ᱴᱷᱤᱠ ᱠᱟᱛᱮᱫ ᱟᱠᱚᱣᱟᱜ ᱢᱤᱫᱴᱮᱱ ᱢᱟᱱᱮ ᱦᱟᱨᱟ ᱨᱟᱠᱟᱵ ᱞᱟᱹᱜᱤᱫ ᱥᱮ ᱦᱟᱨᱟ ᱵᱩᱨᱩ ᱞᱟᱹᱜᱤᱫ ᱟᱠᱚ ᱴᱷᱤᱠ ᱠᱟᱛᱮᱫ ᱤᱱᱵᱷᱟᱨᱢᱮᱱᱴ ᱥᱮ ᱯᱚᱨᱤᱵᱮᱥ ᱠᱚ ᱧᱟᱢᱮᱫᱼᱟ ᱠᱚ ᱥᱮ ᱵᱟᱝᱟ, ᱟᱠᱚᱣᱟᱜ ᱡᱟᱦᱟᱸ ᱥᱟᱫᱷᱤᱱᱚᱛᱟ, ᱢᱤᱫᱴᱮᱱ ᱠᱟᱹᱴᱤᱡ ᱜᱤᱫᱽᱨᱟᱹᱣᱟᱜ ᱡᱟᱦᱟᱸ ᱧᱟᱢ ᱨᱮᱱᱟᱜ, ᱚᱱᱟ ᱠᱚ ᱧᱟᱢᱮᱫᱼᱟᱭ ᱥᱮ ᱵᱟᱝᱟ᱾ ᱛᱚ ᱱᱮᱛᱟᱨ ᱠᱟᱨ ᱫᱤᱱ ᱨᱮᱢᱟ ᱠᱟᱹᱴᱤᱡ ᱢᱟᱱᱮ ᱱᱤᱭᱩᱡᱽ ᱠᱚᱨᱮ ᱦᱚᱸᱢ ᱧᱮᱞ ᱵᱟᱰᱟᱭᱟ, ᱥᱮ ᱱᱤᱭᱩᱡᱽ ᱠᱚᱨᱮ ᱦᱚᱸ ᱟᱵᱚ ᱫᱤᱥᱟᱹ ᱫᱟᱲᱮᱭᱟᱜ ᱠᱟᱱ ᱜᱮᱭᱟ ᱵᱚ᱾ ᱱᱤᱭᱩᱡᱽ ᱨᱮ, ᱱᱤᱭᱩᱡᱽ ᱫᱟᱨᱟᱭ ᱛᱮᱜᱮ ᱵᱟᱰᱟᱭᱮᱫᱼᱟ ᱵᱚ ᱡᱮ ᱥᱤᱥᱩ ᱯᱟᱪᱟᱨ ᱦᱚᱸ ᱦᱩᱭᱩᱜ ᱠᱟᱱᱟ, ᱠᱟᱹᱴᱤᱡ ᱜᱤᱫᱽᱨᱟᱹ ᱦᱚᱸ ᱦᱚᱛᱭᱟᱭᱮᱫ ᱠᱚᱣᱟ ᱠᱚ, ᱠᱚᱱᱱᱟ ᱥᱚᱱᱛᱟᱱ ᱦᱚᱸ ᱪᱮᱫᱟᱜ ᱩᱱᱠᱩ ᱦᱚᱸ ᱱᱚᱥᱴᱚ ᱜᱤᱰᱤ ᱠᱟᱠᱚ ᱠᱟᱱᱟ ᱠᱚ᱾ ᱚᱱᱮ ᱚᱱᱠᱟ ᱱᱤᱛᱚᱜ ᱚᱱᱟ ᱠᱚᱦᱚᱸ ᱱᱤᱛᱚᱜ ᱥᱳᱥᱟᱞ ᱢᱤᱰᱤᱭᱟ ᱨᱮ ᱟᱹᱰᱤ ᱜᱟᱱ ᱜᱮ ᱡᱟᱹᱥᱛᱤ ᱵᱷᱤᱰᱤᱭᱳ ᱠᱚ ᱵᱚᱞᱚ, ᱦᱚᱲ ᱠᱚᱦᱚᱸ ᱱᱚᱝᱠᱟ ᱠᱟᱹᱢᱤᱭ ᱫᱟᱠᱚ ᱡᱮ ᱟᱵᱚ ᱠᱚ ᱵᱟᱰᱟᱭ ᱧᱟᱢᱮᱫᱼᱟ ᱵᱚ ᱚᱱᱠᱟᱱ ᱠᱟᱹᱢᱤ ᱠᱷᱟᱹᱛᱤᱨ ᱛᱮ᱾ ᱚᱱᱟ ᱟᱵᱚ ᱴᱷᱮᱱ ᱟᱹᱰᱤ ᱢᱟᱨᱟᱝ ᱠᱷᱟᱨᱟᱯ ᱥᱮ ᱵᱮᱰ ᱱᱤᱭᱩᱡᱽ ᱠᱟᱱᱟ᱾ ᱛᱚ ᱵᱷᱟᱹᱜᱤ ᱱᱤᱭᱩᱡᱽ ᱦᱚᱸ ᱦᱮᱱᱟᱜᱼᱟ ᱡᱮ ᱛᱮᱦᱮᱧ ᱡᱚᱱᱢᱚ ᱫᱤᱱ ᱟᱠᱚᱣᱟᱜ, ᱛᱮᱦᱮᱧ ᱥᱮ ᱛᱮᱦᱮᱧ ᱟᱭᱟᱜ ᱡᱚᱱᱢᱚ ᱫᱤᱱ ᱵᱟᱠᱷᱨᱟ ᱛᱮ ᱡᱮ ᱛᱮᱦᱮᱧ ᱤᱱᱰᱤᱭᱟ ᱨᱮ ᱡᱟᱦᱟᱸ ᱪᱤᱞᱰᱨᱮᱱ ᱰᱮ ᱯᱟᱞᱟᱣ ᱫᱟᱵᱚ, ᱚᱱᱟ ᱨᱮᱱᱟᱜ ᱢᱤᱫᱴᱮᱱ ᱜᱮ ᱴᱟᱨᱜᱮᱴ ᱥᱮ ᱢᱤᱫᱴᱮᱱ ᱜᱮ ᱞᱚᱠᱠᱷᱚ ᱢᱮᱱᱟᱜᱼᱟ ᱡᱮ ᱜᱤᱫᱽᱨᱟᱹ ᱠᱚ ᱟᱠᱚᱣᱟᱜ ᱢᱚᱱᱳᱨᱚᱧᱡᱚᱱ ᱠᱷᱟᱹᱛᱤᱨ, ᱟᱠᱚ ᱵᱷᱟᱹᱜᱤ ᱠᱷᱟᱹᱛᱤᱨ, ᱟᱠᱚ ᱥᱤᱠᱠᱷᱟᱢᱩᱞᱚᱠ ᱜᱮᱭᱟᱱ, ᱛᱟᱨᱯᱚᱨᱮ ᱥᱤᱠᱠᱷᱚᱱᱤᱭᱚ ᱜᱷᱚᱴᱚᱱᱟ, ᱚᱱᱩᱥᱴᱷᱟᱱ ᱫᱟᱨᱟᱭ ᱛᱮ ᱟᱠᱚ ᱫᱮᱠᱷᱟᱣ ᱟᱠᱚ ᱠᱟᱱᱟ ᱠᱚ, ᱥᱤᱠᱷᱱᱟᱹᱛ ᱟᱠᱚ ᱠᱟᱱᱟ ᱠᱚ᱾ ᱚᱱᱟ ᱛᱤᱱᱟᱹᱜ ᱢᱟᱨᱟᱝ ᱟᱵᱚ ᱴᱷᱮᱱ ᱜᱚᱨᱚᱵᱽ ᱨᱮᱭᱟᱜ ᱠᱟᱛᱷᱟ ᱠᱟᱱᱟ, ᱟᱯᱮ ᱜᱮ ᱞᱟᱹᱭ ᱯᱮ᱾ ᱚᱱᱠᱟ ᱟᱵᱚ ᱦᱚᱸ ᱮᱵᱟᱨᱮ ᱟᱯᱮ ᱦᱚᱭᱛᱳ ᱵᱷᱟᱵᱟᱣ ᱯᱮ ᱡᱮ ᱩᱱᱤ ᱫᱚ ᱥᱟᱱᱛᱟᱲ ᱢᱟ ᱵᱟᱝ ᱠᱟᱱᱟᱭ, ᱛᱚ ᱩᱱᱤ ᱵᱟᱨᱮᱛᱮ ᱪᱮᱫᱟᱜ ᱮᱢ ᱵᱷᱤᱰᱤᱭᱳ ᱵᱮᱱᱟᱣ ᱠᱮᱫᱟ? ᱚᱱᱠᱟ ᱟᱹᱰᱤ ᱦᱚᱲ ᱢᱚᱱᱮᱨᱮ ᱠᱚᱥᱪᱮᱱ ᱛᱟᱦᱮᱱᱟ, ᱠᱩᱠᱞᱤ ᱦᱚᱸ ᱛᱟᱦᱮᱱᱟ᱾ ᱧᱮᱞ ᱯᱮ, ᱢᱤᱫᱴᱤᱱ ᱡᱤᱱᱤᱥ ᱡᱟᱦᱟᱸᱭ ᱵᱷᱟᱹᱜᱤ ᱠᱟᱹᱢᱤ ᱠᱟᱫᱟᱭ, ᱩᱱᱤ ᱫᱚ ᱯᱩᱨᱟᱹ ᱪᱤᱞᱰᱨᱮᱱᱥ ᱰᱮ ᱫᱚ ᱥᱩᱫᱷᱩ ᱮᱴᱟᱜ ᱮᱴᱟᱜ ᱦᱚᱲ ᱠᱚ ᱢᱟᱱᱟᱣ ᱫᱟᱠᱚ ᱚᱱᱠᱟ ᱫᱚ ᱵᱟᱝ᱾ ᱚᱱᱟ ᱪᱤᱞᱰᱨᱮᱱ ᱫᱚ ᱯᱩᱨᱟᱹ ᱮᱵᱷᱨᱤ ᱪᱟᱭᱤᱞᱰ ᱜᱮ, ᱮᱵᱷᱨᱤ ᱪᱟᱭᱤᱞᱰ ᱜᱮ᱾ ᱚᱸᱰᱮ ᱫᱚ ᱚᱠᱚᱭ ᱦᱚᱸ ᱵᱟᱭ ᱫᱤᱥᱟᱹᱜ ᱠᱟᱱᱟ ᱡᱮ ᱩᱱᱤ ᱡᱮ ᱱᱚᱣᱟ ᱤᱭᱟᱹ ᱨᱤᱱᱤᱡ ᱠᱟᱱᱟᱭ ᱥᱮ ᱩᱱᱤ ᱫᱚ ᱦᱟᱱᱟ ᱠᱟᱥᱴ ᱨᱤᱱᱤᱡ ᱠᱟᱱᱟᱭ ᱥᱮ ᱩᱱᱤ ᱫᱚ ᱦᱟᱱᱟ ᱤᱭᱟᱹ ᱨᱤᱱᱤᱡ ᱠᱟᱱᱟᱭ, ᱱᱚᱝᱠᱟ ᱫᱚ ᱵᱟᱝ᱾ ᱚᱸᱰᱮ ᱫᱚ ᱮᱵᱷᱨᱤ ᱪᱟᱭᱤᱞᱰ ᱜᱮ᱾ ᱚᱱᱟ ᱢᱮᱫ ᱛᱮ ᱱᱚᱣᱟ ᱫᱚ ᱯᱟᱞᱟ ᱫᱟᱠᱚ᱾ ᱚᱱᱟ ᱠᱷᱟᱹᱛᱤᱨ ᱛᱮᱜᱮ ᱛᱚ ᱚᱱᱟ ᱧᱩᱛᱩᱢ ᱮᱢ ᱠᱟᱫᱟ ᱠᱚ ᱪᱤᱞᱰᱨᱮᱱᱥ ᱰᱮ᱾ ᱚᱱᱟ ᱠᱷᱟᱹᱛᱤᱨ ᱛᱮ ᱥᱤᱥᱩᱣᱟᱜ ᱢᱤᱫᱴᱮᱱ ᱚᱫᱷᱤᱠᱟᱨ ᱚᱠᱟ, ᱚᱱᱟ ᱟᱠᱚᱣᱟᱜ ᱢᱟᱱᱮ ᱛᱮᱦᱮᱧᱟᱜ ᱫᱤᱱ ᱨᱮ ᱯᱟᱞᱟᱣ ᱠᱟᱛᱮᱫ ᱦᱚᱲ ᱠᱚ ᱞᱟᱹᱭ ᱟᱠᱚᱣᱟ ᱠᱚ, ᱥᱚᱪᱮᱛᱚᱱ ᱟᱠᱚᱣᱟ ᱠᱚ᱾ ᱜᱤᱫᱽᱨᱟᱹ ᱠᱚᱢᱟ ᱵᱟᱠᱚ ᱵᱩᱡᱽ ᱫᱟᱲᱮᱭᱟᱜᱼᱟ ᱠᱚ, ᱠᱟᱨᱚᱱ ᱱᱩᱠᱩ ᱫᱚ ᱚᱵᱩᱡᱽ ᱜᱮᱭᱟ ᱠᱚ, ᱱᱟᱵᱟᱞᱚᱠ ᱜᱮᱭᱟ ᱠᱚ᱾ ᱛᱚ ᱱᱩᱠᱩ ᱠᱚ ᱫᱮᱠᱷᱟᱣ ᱟᱠᱚᱣᱟ ᱠᱚ ᱡᱮ ᱥᱤᱥᱩᱫᱮᱨ ᱚᱫᱷᱤᱠᱟᱨ ᱚᱠᱟ, ᱩᱱᱠᱩᱣᱟᱜ ᱥᱤᱠᱠᱷᱟ ᱪᱮᱫ, ᱩᱱᱠᱩ ᱠᱚᱞᱞᱟᱱᱢᱩᱞᱚᱠ ᱥᱚᱢᱯᱚᱨᱠᱮ ᱥᱚᱪᱮᱛᱚᱱᱚᱛᱟ ᱵᱟᱲᱦᱟᱣ ᱦᱩᱭᱩᱜᱼᱟ᱾ ᱢᱟᱱᱮ ᱩᱱᱠᱩ ᱢᱟᱱᱮ ᱮᱰᱩᱠᱮᱥᱚᱱ ᱮᱢ ᱦᱩᱭᱩᱜᱼᱟ, ᱩᱱᱠᱩ ᱦᱚᱸ ᱴᱤᱪᱤᱝ ᱦᱚᱸ ᱮᱢ ᱦᱩᱭᱩᱜᱼᱟ, ᱡᱷᱚᱛᱚ ᱠᱤᱪᱷᱩ ᱜᱮ ᱮᱢ ᱦᱩᱭᱩᱜᱼᱟ᱾ ᱮᱵᱟᱨ ᱚᱱᱟ ᱥᱚᱪᱮᱛᱚᱱᱚᱛᱟ ᱵᱟᱲᱦᱟᱜᱼᱟ ᱪᱮᱫᱠᱟ? ᱵᱟᱲᱦᱟᱜᱼᱟ ᱢᱟᱹᱱᱢᱤ ᱠᱚᱜᱮ ᱫᱮᱠᱷᱟᱣ ᱠᱚᱣᱟ, ᱥᱚᱢᱟᱡᱽ ᱨᱮ ᱠᱟᱹᱢᱤᱭ ᱫᱟᱠᱚ ᱡᱟᱦᱟᱸᱭ, ᱠᱟᱹᱢᱤ ᱠᱟᱛᱮ ᱫᱮᱠᱷᱟᱣ ᱟᱠᱚ ᱠᱟᱱᱟ ᱠᱚ ᱡᱮ ᱚᱱᱟ ᱨᱮᱱᱟᱜ ᱩᱱᱠᱩ ᱠᱟᱹᱢᱤ ᱥᱮ ᱩᱱᱠᱩ ᱠᱟᱹᱢᱤ ᱫᱮᱠᱷᱟᱣ ᱠᱷᱟᱹᱛᱤᱨ, ᱥᱚᱢᱟᱡᱽ ᱥᱮᱵᱟᱢᱩᱞᱚᱠ ᱠᱟᱹᱢᱤ ᱠᱷᱟᱹᱛᱤᱨ ᱯᱩᱨᱟᱹ ᱫᱤᱥᱚᱢ ᱨᱮ ᱫᱮᱠᱷᱟᱣ ᱫᱟᱠᱚ ᱡᱮ ᱱᱚᱝᱠᱟ ᱱᱚᱣᱟ ᱛᱮᱦᱮᱧ ᱞᱮᱠᱟᱱ ᱫᱤᱱ ᱨᱮᱫᱚ ᱯᱟᱞᱟᱣ ᱩᱪᱤᱛ, ᱟᱨ ᱯᱟᱞᱟᱣ ᱫᱟᱠᱚ᱾ ᱟᱨ ᱚᱱᱟ ᱠᱷᱟᱹᱛᱤᱨ ᱛᱮ ᱛᱮᱦᱮᱧ ᱩᱱᱤᱭᱟᱜ ᱡᱚᱱᱢᱚ ᱫᱤᱱ ᱩᱯᱚᱞᱚᱠᱠᱷᱮ ᱛᱮᱦᱮᱧ ᱯᱟᱞᱟᱣ ᱦᱚᱸ ᱯᱟᱞᱟᱣ ᱫᱟᱠᱚ᱾ ᱛᱚ ᱛᱮᱦᱮᱧᱟᱜ ᱱᱤᱭᱟᱹ ᱵᱷᱤᱰᱤᱭᱳ ᱨᱮ ᱤᱱᱟᱹᱜᱮ ᱢᱮᱱ ᱨᱮᱱᱟᱜ ᱛᱟᱦᱮᱸ ᱠᱟᱱ ᱛᱤᱧᱟᱹ᱾ ᱡᱟᱦᱟᱸᱭ ᱠᱚ ᱵᱟᱝᱯᱮ ᱵᱟᱰᱟᱭᱟ ᱛᱮᱦᱮᱧ ᱪᱮᱫ ᱞᱮᱠᱟᱱ ᱫᱤᱱ ᱠᱟᱱᱟ, ᱛᱮᱦᱮᱧᱟᱜ ᱱᱤᱭᱟᱹ ᱵᱷᱤᱰᱤᱭᱳ ᱨᱮᱧ ᱞᱟᱹᱭᱟᱫ ᱯᱮᱭᱟᱹᱧ᱾ ᱡᱟᱦᱟᱸᱭ ᱜᱮ ᱵᱩᱡᱷᱟᱹᱣ ᱫᱟᱲᱮ ᱠᱟᱫᱟ ᱯᱮ ᱛᱚ ᱠᱚᱢᱮᱱᱴ ᱨᱮ ᱠᱚᱢᱮᱱᱴ ᱯᱮ, ᱟᱨ ᱡᱟᱦᱟᱸᱭ ᱜᱮ ᱡᱩᱫᱤ ᱡᱟᱦᱟᱱᱟᱜ ᱜᱮ ᱰᱟᱣᱩᱴ ᱯᱮ ᱢᱚᱱᱮᱭᱮᱫᱟ ᱛᱚ ᱚᱱᱟ ᱦᱚᱸ ᱠᱚᱢᱮᱱᱴ ᱠᱟᱛᱮ ᱡᱟᱱᱟᱣᱟᱱ ᱯᱮ᱾